ᱡᱚᱦᱟᱨ, ᱥᱟᱹᱜᱩᱱ ᱥᱮᱛᱟᱜ ᱜᱟᱛᱮ ᱠᱚ᱾ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱜᱟᱛᱮ ᱠᱚ, ᱫᱩᱱᱤᱭᱟᱹ ᱨᱮ ᱡᱩᱫᱤ ᱨᱤᱭᱮᱞ ᱦᱮᱯᱤ ᱧᱟᱢ ᱥᱟᱱᱟᱭᱮᱫ ᱵᱚᱱᱟ, ᱛᱟᱦᱚᱞᱮ ᱢᱤᱫᱴᱟᱝ ᱡᱤᱱᱤᱥ ᱟᱵᱚ ᱠᱚᱨᱟᱣ ᱤᱫᱤ ᱜᱮ ᱞᱟᱜᱟᱣ ᱟᱵᱚᱱᱟ, ᱚᱱᱟ ᱫᱚ ᱦᱩᱭᱩᱜ ᱠᱟᱱᱟ ᱠᱟᱹᱢᱤ ᱤᱫᱤ ᱞᱟᱜᱟᱣ ᱟᱵᱚᱱᱟ, ᱠᱚᱨᱢᱚ᱾ ᱠᱤᱱᱛᱩ ᱟᱭᱢᱟ ᱜᱚᱴᱟᱝ ᱦᱚᱲ, ᱟᱹᱰᱤ ᱜᱟᱱ ᱦᱚᱲ ᱱᱚᱣᱟ ᱫᱷᱟᱹᱨᱛᱤ ᱯᱩᱨᱤ ᱨᱮ ᱠᱟᱹᱢᱤ ᱠᱷᱚᱡ ᱥᱟᱦᱟ ᱨᱮ ᱛᱟᱦᱮᱱ ᱨᱮᱭᱟᱜ ᱠᱚ ᱪᱮᱥᱴᱟᱭᱟ᱾ ᱮᱢᱚᱱ ᱠᱤ ᱟᱵᱚᱱ ᱯᱟᱹᱴᱷᱩᱣᱟᱹ ᱜᱤᱫᱽᱨᱟᱹ ᱦᱚᱸ ᱡᱮ ᱥᱚᱢᱚᱭ, ᱢᱟᱱᱮ ᱯᱟᱲᱦᱟᱣ ᱥᱚᱢᱚᱭ ᱦᱚᱸ ᱮᱢᱚᱱ ᱠᱤ ᱟᱹᱰᱤ ᱜᱟᱱ ᱜᱤᱫᱽᱨᱟᱹ ᱯᱷᱟᱹᱠᱤᱵᱟᱡᱽ ᱢᱟᱱᱚᱥᱤᱠᱚᱛᱟ ᱠᱚ ᱫᱮᱠᱷᱟᱣᱟ, ᱡᱮ ᱵᱟᱠᱚ ᱯᱟᱲᱦᱟᱜᱼᱟ ᱯᱟᱲᱦᱟᱣ ᱥᱚᱢᱚᱭ, ᱯᱚᱨᱤᱠᱠᱷᱟ ᱥᱚᱢᱚᱭ, ᱟᱫᱚ ᱩᱱ ᱥᱚᱢᱚᱭ ᱠᱚ ᱪᱤᱱᱛᱟᱹᱭᱟ ᱵᱚᱪᱷᱚᱨ ᱢᱟ ᱯᱟᱨᱚᱢᱮᱱᱟ᱾ ᱛᱚ ᱠᱚᱨᱢᱚ ᱜᱮ ᱦᱩᱭᱩᱜ ᱠᱟᱱᱟ ᱢᱟᱹᱱᱢᱤ ᱡᱤᱵᱚᱱ ᱨᱮᱭᱟᱜ ᱢᱤᱫᱴᱟᱝ ᱢᱟᱨᱟᱝ ᱫᱷᱚᱨᱢᱚ ᱠᱟᱱᱟ᱾ ᱥᱟᱶᱛᱮ ᱟᱵᱚᱣᱟᱜ ᱯᱨᱚᱜᱨᱮᱥᱤᱵᱷ ᱢᱟᱱᱚᱥᱤᱠᱚᱛᱟ, ᱢᱟᱲᱟᱝ ᱥᱮᱫ ᱪᱤᱠᱟᱹ ᱛᱮᱵᱚᱱ ᱞᱟᱦᱟᱜᱼᱟ, ᱵᱩᱫᱽᱫᱷᱤ ᱠᱷᱟᱴᱟᱣ ᱦᱩᱭᱩᱜᱼᱟ, ᱢᱟᱱᱮ ᱜᱮᱭᱟᱱᱤ ᱵᱮᱠᱛᱤ ᱦᱩᱭᱩᱜᱼᱟ᱾ ᱚᱱᱠᱟᱱᱟᱜ ᱜᱮ ᱛᱮᱦᱮᱧ ᱢᱤᱫᱴᱟᱝ ᱠᱟᱹᱦᱱᱤ ᱛᱟᱞᱟᱛᱮ ᱟᱵᱚᱧ ᱵᱩᱡᱷᱟᱹᱣ ᱟᱵᱚᱱᱟ ᱡᱮ ᱱᱚᱣᱟ ᱫᱩᱱᱤᱭᱟᱹ ᱫᱷᱟᱹᱨᱛᱤ ᱨᱮ ᱵᱟᱧᱪᱟᱣ ᱠᱚᱨᱛᱮ ᱜᱮᱞᱮ ᱡᱮᱢᱚᱱ ᱠᱚᱨᱢᱚ ᱫᱚᱨᱠᱟᱨ, ᱛᱮᱢᱱᱤ ᱟᱢᱟᱜ ᱥᱚᱛ ᱦᱚᱸ ᱛᱟᱦᱮᱸ ᱫᱚᱨᱠᱟᱨ᱾ ᱡᱩᱫᱤ ᱱᱚᱣᱟ ᱥᱚᱛ ᱰᱟᱦᱟᱨ ᱛᱮᱢ ᱛᱟᱲᱟᱢᱟ, ᱛᱟᱦᱚᱞᱮ ᱟᱢ ᱥᱟᱞᱟᱜ ᱦᱚᱸ ᱵᱷᱟᱹᱜᱤ ᱦᱩᱭᱩᱜᱼᱟ᱾ ᱟᱨ ᱡᱩᱫᱤ ᱟᱢ ᱚᱥᱚᱛ ᱯᱚᱛᱷᱮᱢ ᱚᱵᱚᱞᱚᱢᱵᱚᱱᱟ ᱵᱟ ᱚᱥᱚᱛ ᱯᱚᱛᱷ ᱛᱮ ᱡᱩᱫᱤ ᱡᱟᱦᱟᱸ ᱴᱟᱠᱟ ᱯᱩᱭᱥᱟᱹ ᱥᱮ ᱡᱟᱦᱟᱱᱟᱜ ᱞᱚᱵᱽ ᱞᱟᱞᱚᱥᱟ ᱟᱢᱮᱢ ᱟᱢᱟᱜ ᱦᱚᱲᱢᱚ ᱵᱷᱤᱛᱤᱨ ᱨᱮ ᱡᱟᱹᱥᱛᱤᱢ ᱟᱹᱜᱩᱭᱟ, ᱚᱱᱟ ᱫᱚ ᱡᱟᱦᱟᱸ ᱞᱮᱠᱟ ᱛᱮᱜᱮ ᱚᱱᱟ ᱫᱚ ᱵᱮᱞᱮᱱᱥᱚᱜᱼᱟ, ᱩᱰᱩᱠᱚᱜ ᱜᱮᱭᱟ᱾ ᱱᱚᱣᱟ ᱠᱤᱱᱛᱩ ᱟᱵᱚ ᱵᱩᱡᱷᱟᱹᱣ ᱦᱩᱭᱩᱜ ᱛᱟᱵᱚᱱᱟ᱾ ᱡᱮᱢᱚᱱ ᱵᱚᱱ ᱠᱚᱨᱢᱚᱭᱟ, ᱛᱮᱢᱚᱱ ᱜᱮ ᱯᱷᱚᱞ ᱫᱚ ᱦᱩᱭᱩᱜᱼᱟ᱾ ᱟᱵᱚ ᱡᱩᱫᱤ ᱵᱷᱟᱹᱜᱤ ᱵᱚᱱ ᱠᱚᱨᱢᱚᱭᱟ, ᱵᱷᱟᱹᱜᱤ ᱜᱮ ᱦᱩᱭᱩᱜᱼᱟ᱾ ᱟᱨ ᱡᱩᱫᱤ ᱡᱟᱦᱟᱸᱭ ᱴᱷᱚᱠᱟᱣ ᱥᱮ ᱪᱟᱞᱟᱠ ᱠᱟᱛᱮ ᱡᱩᱫᱤ ᱡᱟᱦᱟᱱᱟᱜ ᱵᱷᱳᱜᱽ ᱨᱮᱭᱟᱜ ᱵᱚᱱ ᱪᱮᱥᱴᱟᱭᱟ, ᱚᱱᱟ ᱨᱮᱭᱟᱜ ᱯᱚᱨᱤᱱᱟᱢ ᱦᱚᱸ ᱱᱚᱣᱟ ᱡᱤᱵᱚᱱ ᱨᱮᱜᱮ ᱦᱩᱭ ᱫᱟᱲᱮᱭᱟᱜᱼᱟ᱾ ᱪᱚᱞᱚ ᱛᱟᱦᱚᱞᱮ, ᱛᱮᱦᱮᱧᱟᱜ ᱜᱚᱞᱯᱚ ᱠᱷᱩᱵ ᱤᱱᱴᱟᱨᱮᱥᱴᱤᱝ, ᱠᱷᱩᱵ ᱵᱷᱟᱹᱜᱤ ᱢᱤᱫᱴᱟᱝ ᱜᱚᱞᱯᱚ, ᱟᱵᱚᱣᱟᱜ ᱡᱤᱵᱚᱱ ᱨᱮᱭᱟᱜ ᱠᱤᱪᱷᱩ ᱦᱚᱞᱮᱣ ᱯᱚᱨᱤᱵᱚᱨᱛᱚᱱᱮ ᱟᱹᱜᱩ ᱫᱟᱲᱮᱭᱟᱜᱼᱟ᱾ ᱢᱟ ᱮᱱᱠᱷᱟᱱ ᱥᱟᱱᱟᱢ ᱠᱚᱜᱮ ᱛᱮ ᱱᱚᱣᱟ ᱜᱚᱞᱯᱚ ᱵᱚᱱ ᱟᱸᱡᱚᱢ ᱥᱟᱹᱨᱤ ᱞᱮᱜᱮ᱾ ᱜᱚᱞᱯᱚ ᱫᱚ ᱜᱟᱛᱮ ᱠᱚ ᱱᱚᱜᱼᱚ ᱱᱚᱝᱠᱟᱱᱟᱜ ᱦᱩᱭᱩᱜ ᱠᱟᱱᱟ, ᱢᱤᱫᱴᱟᱝ ᱟᱹᱛᱩ ᱨᱮ ᱢᱤᱫᱴᱟᱝ ᱦᱟᱲᱟᱢᱮ ᱛᱟᱦᱮᱸ ᱠᱟᱱᱟ᱾ ᱦᱟᱲᱟᱢ ᱨᱮᱱ ᱵᱟᱨᱭᱟ ᱦᱚᱯᱚᱱ ᱠᱚ ᱛᱟᱦᱮᱸ ᱠᱟᱱᱟ᱾ ᱛᱚ ᱩᱱᱠᱤᱱ ᱵᱟᱨᱭᱟ ᱦᱚᱯᱚᱱ ᱜᱚᱡᱚᱜ ᱢᱟᱲᱟᱝ ᱨᱮ ᱦᱟᱲᱟᱢ ᱟᱡᱟᱜ ᱡᱟᱦᱟᱸ ᱥᱚᱢᱯᱚᱛᱤ ᱛᱟᱦᱮᱸ ᱠᱟᱱᱟ, ᱚᱱᱟ ᱵᱷᱟᱜᱽ ᱴᱷᱚᱠ ᱠᱟᱛᱮ ᱜᱚᱡ ᱨᱮᱭᱟᱜ ᱤᱪᱪᱷᱟᱹ ᱛᱟᱦᱮᱸ ᱠᱟᱱ ᱛᱟᱭᱟ᱾ ᱠᱤᱱᱛᱩ ᱩᱱᱤ ᱦᱟᱲᱟᱢᱟᱜ ᱥᱚᱢᱯᱚᱫ ᱵᱚᱞᱛᱮ ᱫᱚ ᱟᱹᱰᱤ ᱠᱤᱪᱷᱩ ᱫᱚ ᱵᱟᱝ ᱛᱟᱦᱮᱸ ᱠᱟᱱᱟ, ᱢᱟᱱᱮ ᱡᱮᱢᱚᱱ ᱠᱚᱢ ᱜᱮ, ᱟᱹᱰᱤ ᱠᱤᱪᱷᱩ ᱫᱚ ᱵᱟᱝ ᱛᱟᱦᱮᱸ ᱠᱟᱱᱟ, ᱠᱚᱢ ᱜᱮ ᱛᱟᱦᱮᱸ ᱠᱟᱱ ᱛᱟᱭᱟ᱾ ᱮᱵᱟᱨ ᱵᱟᱨᱭᱟ ᱯᱮᱭᱟ ᱡᱤᱱᱤᱥ ᱛᱟᱦᱮᱸ ᱠᱟᱱ ᱛᱟᱭᱟ, ᱢᱤᱫᱴᱟᱝ ᱛᱟᱞᱮ ᱫᱟᱨᱮ ᱛᱟᱦᱮᱸ ᱠᱟᱱ ᱛᱟᱭᱟ, ᱟᱨ ᱢᱤᱫᱴᱟᱝ ᱱᱟᱨᱠᱮᱞ ᱫᱟᱨᱮ ᱛᱟᱦᱮᱸ ᱠᱟᱱ ᱛᱟᱭᱟ, ᱟᱨ ᱢᱤᱫᱴᱟᱝ ᱰᱟᱝᱨᱤ ᱛᱟᱦᱮᱸ ᱠᱟᱱᱟ, ᱟᱨ ᱢᱤᱫᱴᱟᱝ ᱠᱷᱟᱴ ᱛᱟᱦᱮᱸ ᱠᱟᱱᱟ, ᱢᱟᱱᱮ ᱛᱚᱠᱛᱚᱯᱚᱥ ᱡᱟᱦᱟᱸ ᱠᱚ ᱞᱟᱹᱭᱟ᱾ ᱮᱵᱟᱨ ᱜᱚᱡᱚᱜ ᱢᱟᱲᱟᱝ ᱨᱮ ᱚᱱᱟ ᱟᱡ ᱵᱷᱟᱜᱽ ᱴᱷᱚ ᱠᱟᱛᱮᱫ ᱮ ᱪᱟᱞᱟᱜᱼᱟ ᱢᱮᱱᱛᱮ, ᱠᱤᱱᱛᱩ ᱚᱱᱟ ᱢᱟᱲᱟᱝ ᱨᱮᱜᱮ ᱜᱚᱡ ᱮᱱᱟᱭ᱾ ᱠᱤᱱᱛᱩ ᱟᱡᱤᱡ ᱡᱟᱦᱟᱸᱭ ᱢᱟᱨᱟᱝ ᱵᱮᱴᱟ ᱥᱮ ᱢᱟᱨᱟᱝ ᱠᱚᱲᱟ ᱜᱤᱫᱽᱨᱟᱹ, ᱩᱱᱤ ᱫᱚ ᱠᱷᱩᱵ ᱪᱟᱞᱟᱠ ᱪᱚᱛᱩᱨ ᱟᱨ ᱠᱷᱩᱵ ᱞᱟᱞᱚᱥᱟ, ᱞᱚᱵ ᱞᱟᱞᱚᱥᱟ ᱜᱮᱭᱟᱭ᱾ ᱟᱨ ᱦᱚᱯᱚᱱ ᱵᱮᱴᱟ ᱡᱟᱦᱟᱸᱭ ᱢᱮᱱᱟᱭ ᱛᱟᱭᱟ, ᱩᱱᱤ ᱫᱚ ᱠᱷᱩᱵ ᱥᱚᱨᱚᱞ ᱥᱟᱫᱟ ᱟᱨ ᱥᱚᱛ ᱯᱨᱚᱠᱨᱤᱛᱤ ᱦᱚᱲ ᱠᱟᱱᱟᱭ᱾ ᱮᱵᱟᱨ ᱟᱡ ᱵᱟᱵᱟ ᱜᱚᱡ ᱛᱟᱭᱚᱢ, ᱮᱵᱟᱨ ᱩᱱᱤ ᱢᱟᱨᱟᱝ ᱵᱮᱴᱟ ᱫᱚ ᱪᱟᱞᱟᱠᱤ ᱠᱟᱛᱮ ᱱᱚᱣᱟ ᱪᱤᱱᱛᱟᱹ ᱵᱷᱟᱵᱽᱱᱟ ᱟᱡᱟᱜ ᱢᱚᱱᱮ ᱨᱮ ᱟᱹᱜᱩᱭᱮᱫᱟᱭ ᱡᱮ ᱱᱚᱣᱟ ᱵᱟᱵᱟ ᱡᱟᱦᱟᱸ ᱥᱚᱢᱯᱚᱛᱤ ᱢᱮᱱᱟᱜᱼᱟ, ᱱᱚᱣᱟ ᱫᱚ ᱤᱧ ᱮᱠᱞᱟ ᱛᱤᱧ ᱵᱷᱳᱜᱟ, ᱢᱟᱱᱮ ᱦᱩᱰᱤᱧ ᱵᱚᱭᱦᱟ ᱫᱚ ᱵᱟᱭ ᱮᱢᱟᱭᱟ᱾ ᱮᱵᱟᱨ ᱚᱱᱟ ᱢᱚᱛᱚ ᱜᱮ ᱟᱡ ᱯᱞᱮᱱ ᱠᱟᱛᱮᱫ ᱠᱟᱹᱢᱤᱭᱮᱫᱟᱭ᱾ ᱟᱡ ᱦᱩᱰᱤᱧ ᱵᱚᱭᱦᱟᱭ ᱢᱮᱛᱟᱭ ᱠᱟᱱᱟᱭ, "ᱦᱩᱰᱤᱧ ᱵᱚᱭᱦᱟ, ᱛᱚ ᱵᱟᱵᱟ ᱢᱟᱭ ᱜᱚᱡ ᱮᱱᱟ, ᱛᱟᱦᱞᱮ ᱱᱚᱣᱟ ᱡᱟᱦᱟᱸ ᱵᱟᱵᱟᱣᱟᱜ ᱥᱚᱢᱯᱚᱛᱤ, ᱱᱚᱣᱟ ᱢᱟᱛᱚ ᱟᱞᱟᱝᱟᱜ ᱥᱚᱢᱟᱱ ᱥᱚᱢᱟᱱ ᱚᱫᱷᱤᱠᱟᱨ ᱢᱮᱱᱟᱜᱼᱟ, ᱛᱟᱦᱞᱮ ᱚᱠᱚᱭ ᱞᱟᱝ ᱵᱷᱟᱜᱽ ᱦᱚᱪᱚᱭᱮᱭᱟ?" ᱟᱫᱚᱭ ᱞᱟᱹᱭᱮᱫᱼᱟ, "ᱤᱧ ᱜᱤᱧ ᱵᱷᱟᱜᱮᱫ ᱛᱟᱞᱟᱝᱟ᱾" ᱟᱫᱚ ᱦᱩᱰᱤᱧ ᱵᱚᱭᱦᱟᱭ ᱢᱮᱛᱟᱭ ᱠᱟᱱᱟ, ᱞᱟᱹᱭᱮᱫᱼᱟ, "ᱟᱢᱮᱢ ᱵᱷᱟᱜᱽ ᱫᱟᱲᱮᱭᱟᱜᱼᱟ?" ᱟᱫᱚ ᱞᱟᱹᱭᱮᱫᱼᱟ, "ᱦᱮᱸ, ᱪᱮᱫᱟᱜ ᱵᱟᱹᱧ ᱵᱷᱟᱜᱽ ᱫᱟᱲᱮᱭᱟᱜᱼᱟ? ᱛᱟᱦᱞᱮ ᱪᱚᱞᱚ, ᱵᱷᱟᱜᱽ ᱦᱩᱭ ᱞᱮᱱ ᱜᱮ᱾" ᱟᱫᱚ ᱩᱱᱤ ᱢᱟᱨᱟᱝ ᱵᱚᱭᱦᱟ ᱫᱚᱭ ᱞᱟᱹᱭᱮᱫᱼᱟ, "ᱦᱩᱰᱤᱧ ᱵᱚᱭᱦᱟ, ᱚᱱᱟ ᱛᱟᱞᱮ ᱫᱟᱨᱮ ᱨᱮᱭᱟᱜ ᱪᱮᱛᱟᱱ ᱥᱮᱫ ᱫᱚ ᱤᱧᱤᱧ ᱦᱟᱛᱟᱣᱟ ᱟᱨ ᱞᱟᱛᱟᱨ ᱥᱮᱫ ᱫᱚ ᱟᱢ ᱦᱟᱛᱟᱣ ᱢᱮ᱾" ᱥᱮ ᱦᱩᱰᱤᱧ ᱵᱚᱭᱦᱟ ᱫᱚ ᱵᱟᱭ ᱵᱩᱡᱷᱟᱹᱣ ᱫᱟᱲᱮᱭᱟᱜ ᱠᱟᱱᱛᱮ ᱞᱟᱹᱭ ᱠᱮᱜᱼᱟ, "ᱛᱟᱦᱞᱮ ᱴᱷᱤᱠ ᱜᱮᱭᱟ᱾" ᱛᱟᱨᱯᱚᱨᱮ ᱞᱟᱹᱭᱮᱫᱼᱟᱭ, ᱰᱟᱝᱨᱤ ᱢᱤᱫᱴᱟᱝ ᱜᱟᱹᱭ ᱛᱟᱦᱮᱸ ᱠᱟᱱᱟ ᱛᱚ, ᱞᱟᱹᱭᱮᱫᱼᱟᱭ, "ᱩᱱᱤ ᱢᱟᱲᱟᱝ ᱥᱮᱫ, ᱢᱟᱱᱮ ᱵᱚᱦᱚᱜ ᱥᱮᱫ ᱫᱚ ᱟᱢ ᱦᱟᱛᱟᱣᱮᱢ ᱟᱨ ᱪᱩᱯᱤ ᱥᱮᱫ ᱫᱚ ᱤᱧᱤᱧ ᱦᱟᱛᱟᱣᱮᱭᱟ᱾" ᱦᱩᱰᱤᱧ ᱵᱚᱭᱦᱟ ᱞᱟᱹᱭᱮᱫᱼᱟ, "ᱴᱷᱤᱠ ᱜᱮᱭᱟ ᱛᱟᱦᱞᱮ᱾" ᱟᱨ ᱡᱟᱦᱟᱸ ᱢᱤᱫᱴᱟᱝ ᱠᱷᱟᱴ ᱛᱟᱦᱮᱸ ᱠᱟᱱᱟ, ᱚᱱᱟ ᱫᱚᱭ ᱞᱟᱹᱭᱮᱫᱼᱟ, "ᱦᱩᱰᱤᱧ ᱵᱚᱭᱦᱟ, ᱟᱢ ᱫᱚ ᱫᱤᱱ ᱵᱮᱲᱟ ᱱᱚᱣᱟ ᱠᱷᱟᱴ ᱦᱟᱛᱟᱣ ᱢᱮ ᱟᱨ ᱟᱹᱭᱩᱵ ᱵᱮᱲᱟ ᱫᱚ ᱤᱧᱤᱧ ᱦᱟᱛᱟᱣᱟ᱾" ᱮᱵᱟᱨ ᱜᱟᱛᱮ ᱠᱚ, ᱚᱱᱟ ᱠᱟᱛᱷᱟ ᱢᱚᱛᱚ ᱩᱱᱤ ᱟᱡ ᱦᱩᱰᱤᱧ ᱵᱚᱭᱦᱟ ᱫᱚ ᱵᱟᱭ ᱵᱩᱡᱷᱟᱹᱣ ᱫᱟᱲᱮ ᱟᱠᱟᱫ, ᱩᱱᱤᱭᱟᱜ ᱪᱟᱞᱟᱠ ᱪᱟᱛᱩᱨᱚᱛᱟ, ᱚᱱᱟ ᱦᱤᱥᱟᱹᱵ ᱛᱮ ᱩᱱᱤ ᱫᱚ ᱡᱷᱚᱛᱚ ᱨᱮᱜᱮ ᱦᱮᱸ ᱦᱮᱸ ᱞᱟᱹᱭ ᱤᱫᱤ ᱠᱟᱜᱼᱟ᱾ ᱮᱵᱟᱨ ᱦᱩᱰᱤᱧ ᱵᱚᱭᱦᱟ ᱫᱚ ᱢᱟᱱᱮ ᱛᱟᱞᱮ ᱫᱟᱨᱮ ᱞᱟᱛᱟᱨ ᱥᱮᱫ ᱫᱟᱜ ᱮ ᱫᱩᱞᱟᱜᱼᱟ ᱟᱨ ᱪᱮᱛᱟᱱ ᱥᱮᱫ ᱤᱭᱟᱹ ᱫᱚ, ᱯᱷᱚᱞ ᱫᱚ ᱟᱡ ᱮ ᱵᱷᱳᱜᱟ᱾ ᱛᱟᱨᱯᱚᱨᱮ ᱰᱟᱝᱨᱤ ᱡᱚᱢᱟᱜ ᱮ ᱮᱢᱟᱭᱟ, ᱡᱮᱦᱮᱛᱩ ᱵᱚᱦᱚᱜ ᱥᱮᱫ ᱟᱡ ᱮ ᱦᱟᱛᱟᱣ ᱠᱟᱜᱼᱟ, ᱟᱨ ᱛᱚᱣᱟ ᱥᱚᱢᱚᱭ ᱫᱚ ᱢᱟᱨᱟᱝ ᱫᱟᱫᱟᱭ ᱩᱱᱤ ᱦᱟᱛᱟᱣᱟᱭ ᱥᱮ ᱵᱷᱳᱜᱟᱭ᱾ ᱟᱨ ᱠᱷᱟᱴ ᱫᱚ ᱫᱤᱱ ᱵᱮᱲᱟ ᱢᱟ ᱵᱟᱭ ᱡᱟᱹᱯᱤᱫ, ᱡᱟᱹᱯᱤᱫ ᱢᱟ ᱩᱱᱟᱹᱜ ᱵᱟᱝ ᱦᱩᱭᱩᱜᱼᱟ, ᱚᱱᱟ ᱠᱷᱟᱹᱛᱤᱨ ᱧᱤᱫᱟᱹ ᱵᱮᱲᱟ ᱫᱚ ᱠᱷᱩᱵ ᱵᱷᱟᱹᱜᱤ ᱢᱚᱛᱚ ᱟᱡ ᱢᱟᱨᱟᱝ ᱫᱟᱫᱟ ᱫᱚᱭ ᱡᱟᱹᱯᱤᱫ ᱡᱚᱝᱟᱜᱼᱟ, ᱫᱤᱱ ᱵᱮᱲᱟ ᱫᱚ ᱩᱱᱤ᱾ ᱮᱵᱟᱨ ᱚᱱᱟ ᱧᱮᱞ ᱠᱟᱛᱮᱫ ᱮ ᱵᱩᱡᱷᱟᱹᱣ ᱧᱟᱢ ᱠᱮᱜᱼᱟ ᱠᱤᱪᱷᱩ ᱫᱤᱱ ᱦᱩᱰᱤᱧ ᱵᱚᱭᱦᱟ, ᱡᱮ ᱫᱟᱫᱟ ᱫᱚ ᱤᱧᱮ ᱴᱷᱚᱠᱟᱣ ᱠᱟᱫᱤᱧᱟ ᱥᱮ ᱢᱟᱨᱟᱝ ᱵᱚᱭᱦᱟ ᱫᱚ ᱤᱧᱮ ᱱᱚᱝᱠᱟ ᱪᱟᱞᱟᱠ ᱪᱚᱛᱚᱨ ᱠᱟᱛᱮᱫ ᱮ ᱯᱷᱟᱥᱟᱣ ᱠᱟᱫᱤᱧᱟ᱾ ᱮᱵᱟᱨ ᱪᱮᱫ ᱮ ᱪᱤᱠᱟᱹᱭᱟ? ᱮᱵᱟᱨ ᱪᱤᱱᱛᱟᱹ ᱪᱤᱱᱛᱟᱹ ᱛᱮ ᱢᱚᱱᱮ ᱠᱮᱜᱼᱟ ᱢᱤᱫᱴᱟᱝ ᱜᱮᱭᱟᱱᱤ ᱵᱮᱠᱛᱤ ᱯᱟᱥᱮ ᱟᱹᱛᱩ ᱨᱮᱜᱮ ᱛᱟᱦᱮᱸ ᱠᱟᱱᱟᱭ, ᱚᱸᱰᱮᱭ ᱪᱟᱞᱟᱣ ᱮᱱᱟ ᱦᱩᱰᱤᱧ ᱵᱚᱭᱦᱟ᱾ ᱮᱵᱟᱨ ᱦᱩᱰᱤᱧ ᱵᱚᱭᱦᱟ ᱪᱟᱞᱟᱣ ᱠᱟᱛᱮ ᱡᱷᱚᱛᱚ ᱵᱤᱥᱚᱭᱮ ᱞᱟᱹᱭ ᱯᱟᱥᱱᱟᱣ ᱟᱫᱮᱭᱟ ᱡᱮ ᱱᱚᱜᱼᱚ ᱱᱚᱝᱠᱟ ᱠᱮᱥ ᱦᱩᱭ ᱠᱟᱱᱟ᱾ ᱟᱫᱚ ᱩᱱᱤ ᱜᱮᱭᱟᱱᱤ ᱦᱚᱲ ᱥᱮ ᱵᱩᱫᱽᱫᱷᱤᱢᱟᱱ ᱦᱚᱲ ᱡᱟᱦᱟᱸᱭ ᱞᱟᱹᱭ ᱠᱮᱜᱼᱟ, ᱞᱟᱹᱭᱟ, "ᱱᱚᱣᱟ ᱫᱚ ᱠᱷᱩᱵ ᱠᱷᱟᱨᱟᱯ ᱦᱩᱭ ᱠᱟᱱᱟ ᱛᱚ, ᱟᱢ ᱫᱟᱫᱟ ᱡᱟᱦᱟᱸᱭ ᱠᱚᱨᱟᱣ ᱠᱟᱜᱼᱟ, ᱛᱚ ᱱᱚᱣᱟ ᱫᱚ ᱠᱷᱩᱵ ᱚᱱᱱᱟᱭ ᱛᱚ, ᱟᱢ ᱵᱟᱵᱟᱣᱟᱜ ᱡᱟᱦᱟᱸ ᱥᱚᱢᱯᱚᱛᱤ ᱚᱱᱟ ᱫᱚ ᱥᱚᱢᱟᱱ ᱵᱟᱨ ᱦᱚᱲ ᱜᱮᱵᱤᱱ ᱵᱷᱟᱜᱟ, ᱠᱤᱱᱛᱩ ᱟᱢ ᱥᱟᱞᱟᱜ ᱩᱱᱤ ᱯᱨᱚᱛᱟᱨᱚᱱᱟ ᱟᱠᱟᱫᱼᱟᱭ ᱥᱮ ᱴᱷᱚᱠᱟᱣ ᱟᱠᱟᱫ ᱢᱮᱛᱮ ᱟᱡ ᱱᱚᱝᱠᱟᱭ ᱢᱤᱫᱴᱟᱝ ᱵᱷᱳᱜᱽ ᱨᱮᱭᱟᱜ ᱢᱟᱱᱚᱥᱤᱠᱚᱛᱟᱭ ᱛᱮᱭᱟᱨ ᱟᱠᱟᱫ, ᱛᱟᱦᱞᱮ ᱩᱱᱤ ᱫᱚ ᱩᱯᱚᱡᱩᱠᱛᱚ ᱢᱤᱫᱴᱟᱝ ᱥᱤᱠᱷᱱᱟᱹᱛ ᱮᱢ ᱫᱚᱨᱠᱟᱨ᱾" ᱟᱫᱚᱭ ᱢᱮᱛᱟᱭ ᱠᱟᱱᱟ, "ᱤᱧ ᱡᱟᱦᱟᱸᱧ ᱢᱮᱛᱟᱢ ᱠᱟᱱᱟ, ᱟᱢ ᱚᱱᱠᱟ ᱚᱱᱠᱟ ᱠᱚᱨᱟᱣ ᱤᱫᱤ ᱢᱮ᱾" ᱟᱫᱚ ᱩᱱᱤ ᱦᱩᱰᱤᱧ ᱵᱚᱭᱦᱟ ᱠᱚ ᱢᱮᱛᱟᱭ ᱠᱟᱱᱟ ᱡᱮ, "ᱟᱢ ᱚᱱᱟ ᱛᱟᱞᱮ ᱫᱟᱨᱮ ᱜᱮᱫ ᱢᱮ, ᱟᱢᱟᱜ ᱞᱟᱛᱟᱨ ᱥᱮᱫ ᱫᱚ ᱟᱢᱟᱜ ᱠᱟᱱᱟ ᱛᱚ, ᱚᱱᱟ ᱜᱮᱫ ᱛᱮ ᱟᱢ ᱟᱹᱠᱷᱨᱤᱧ ᱛᱮ ᱟᱹᱰᱤᱜᱟᱱ ᱪᱟᱨᱟ ᱠᱤᱨᱤᱧ ᱟᱹᱜᱩᱭ ᱢᱮ᱾ ᱟᱨ ᱰᱟᱝᱨᱤ ᱟᱢ ᱢᱟᱜ ᱠᱮᱪᱟᱜ ᱮᱛᱮ ᱥᱟᱢᱟᱝ ᱥᱮᱫ ᱟᱢ ᱡᱟᱦᱟᱸ ᱚᱝᱥᱚ ᱢᱮᱱᱟᱜ ᱛᱟᱢᱟ, ᱚᱱᱟ ᱟᱢ ᱟᱹᱠᱷᱨᱤᱧ ᱠᱟᱛᱮᱫ, ᱟᱹᱠᱷᱨᱤᱧ ᱢᱮ᱾ ᱟᱨ ᱵᱟᱨᱭᱟ ᱯᱮᱭᱟ ᱵᱟছᱩᱨ ᱠᱤᱨᱤᱧ ᱟᱹᱜᱩ ᱠᱚᱢ᱾ ᱟᱨ ᱡᱟᱦᱟᱸ ᱠᱷᱟᱴ ᱨᱮ ᱡᱟᱦᱟᱸ ᱤᱭᱟᱹ ᱢᱮᱱᱟᱜᱼᱟ, ᱟᱴᱮᱫ ᱫᱟᱜ ᱠᱚ ᱢᱮᱱᱟᱜᱼᱟ, ᱠᱟᱱᱛᱷᱟ, ᱵᱟᱹᱞᱤᱥ ᱯᱷᱟᱹᱞᱤᱥ, ᱚᱱᱟ ᱠᱚ ᱡᱷᱚᱛᱚ ᱟᱢ ᱫᱟᱜ ᱨᱮ, ᱢᱟᱱᱮ ᱟᱹᱨᱩᱵ ᱯᱷᱟᱨᱪᱟᱭ ᱢᱮ᱾ ᱮᱵᱟᱨ ᱩᱱᱤ ᱵᱩᱫᱽᱫᱷᱤᱢᱟᱱ ᱦᱚᱲᱟᱜ ᱠᱟᱛᱷᱟ ᱢᱚᱛᱚ ᱩᱱᱤ ᱦᱩᱰᱤᱧ ᱵᱚᱭᱦᱟ ᱚᱱᱠᱟ ᱜᱮ ᱠᱚᱨᱟᱣ ᱠᱟᱜ᱾ ᱮᱵᱟᱨ ᱧᱮᱞ ᱠᱟᱛᱮᱫ ᱢᱟ ᱩᱱᱤ ᱟᱡ ᱫᱟᱫᱟ ᱢᱟ ᱵᱷᱟᱠᱩᱢᱵᱟᱜ ᱩᱛᱟᱹᱨ ᱮᱱᱟᱭ, ᱞᱟᱹᱭᱮᱫᱼᱟ, "ᱱᱚᱣᱟ ᱫᱚ ᱪᱮᱫ ᱦᱩᱭᱮᱱᱟ?" ᱛᱟᱨᱯᱚᱨᱮ ᱮᱵᱟᱨ ᱟᱡᱟᱜ ᱵᱷᱩᱞᱮ ᱵᱩᱡᱷᱟᱹᱣ ᱧᱟᱢ ᱠᱮᱜᱼᱟ᱾ ᱵᱩᱡᱷᱟᱹᱣ ᱧᱟᱢ ᱠᱟᱛᱮᱫ ᱮ ᱢᱮᱛᱟᱭ ᱠᱟᱱᱟ, "ᱦᱩᱰᱤᱧ ᱵᱚᱭᱦᱟ, ᱢᱟᱯ ᱠᱟᱹᱧ ᱢᱮ, ᱱᱚᱣᱟ ᱡᱟᱦᱟᱸ ᱤᱧᱟᱹᱜ ᱢᱟᱱᱚᱥᱤᱠᱚᱛᱟ ᱛᱟᱦᱮᱸ ᱠᱟᱱᱟ, ᱱᱚᱰᱮ ᱠᱷᱚᱡ ᱫᱚ ᱤᱧᱤᱧ ᱩᱰᱩᱠᱚᱜ ᱠᱟᱱᱟ, ᱵᱟᱵᱟᱣᱟᱜ ᱥᱚᱢᱯᱚᱛᱤ ᱫᱚ ᱥᱚᱢᱟᱱ ᱛᱮᱜᱮ ᱞᱟᱝ ᱵᱷᱟᱜᱟ᱾" ᱜᱟᱛᱮ ᱠᱚ, ᱱᱚᱣᱟ ᱦᱩᱰᱤᱧ ᱠᱟᱹᱦᱱᱤ ᱟᱵᱚᱣᱟᱜ ᱡᱤᱵᱚᱱ ᱨᱮ ᱟᱭᱢᱟ ᱜᱚᱴᱟᱝ ᱡᱟᱭᱜᱟ ᱨᱮ ᱮᱯᱞᱤᱠᱮᱵᱚᱞ ᱦᱩᱭᱩᱜᱼᱟ᱾ ᱛᱚ ᱱᱚᱣᱟ ᱢᱤᱫᱴᱟᱝ ᱟᱵᱚ ᱵᱚᱱ ᱨᱮᱵᱮᱫ ᱫᱚᱦᱚ ᱠᱟᱜ ᱢᱟ ᱡᱮ ᱟᱵᱚ ᱠᱚᱥᱴᱚ ᱠᱟᱛᱮ ᱡᱟᱦᱟᱸ ᱡᱤᱱᱤᱥ ᱵᱚᱱ ᱚᱨᱡᱚᱱᱟ, ᱚᱱᱟᱜᱮ ᱟᱵᱚ ᱥᱟᱞᱟᱜ ᱛᱟᱦᱮᱱᱟ᱾ ᱡᱟᱦᱟᱸ ᱪᱟᱞᱟᱠ ᱪᱚᱛᱚᱨ, ᱡᱟᱦᱟᱸ ᱫᱩ ᱱᱚᱢᱵᱚᱨᱤ ᱠᱟᱛᱮ ᱡᱟᱦᱟᱸ ᱠᱤᱪᱷᱩ ᱟᱵᱚ ᱦᱟᱛᱟᱣ ᱨᱮᱭᱟᱜ ᱵᱚᱱ ᱨᱤᱠᱟᱹᱭᱟ, ᱚᱱᱟ ᱫᱚ ᱠᱤᱱᱛᱩ ᱡᱟᱦᱟᱸ ᱞᱮᱠᱟ ᱛᱮᱜᱮ ᱵᱮᱞᱮᱱᱥᱚᱜᱼᱟ ᱜᱟᱛᱮ ᱠᱚ᱾ ᱡᱟᱭᱦᱳᱠ, ᱱᱚᱜᱼᱚ ᱱᱚᱝᱠᱟᱱᱟᱜ ᱢᱳᱴᱤᱵᱷᱮᱥᱚᱱ ᱠᱟᱹᱦᱱᱤ ᱟᱯᱮ ᱠᱚ ᱥᱟᱢᱟᱝ ᱨᱮ ᱫᱤᱱ ᱥᱮᱛᱟᱜ ᱦᱤᱡᱩᱜᱼᱟ᱾ ᱡᱟᱦᱟᱸᱭ ᱠᱚ ᱱᱚᱣᱟ ᱵᱷᱤᱰᱤᱭᱳ ᱯᱮ ᱧᱮᱞᱮᱜᱼᱟ, ᱱᱚᱣᱟ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ, ᱞᱟᱭᱤᱠ ᱠᱟᱜ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱟᱨ ᱡᱟᱦᱟᱸ ᱠᱚᱨᱮ ᱡᱩᱫᱤ ᱯᱨᱚᱵᱞᱮᱢ ᱵᱟ ᱠᱳᱱᱳ ᱵᱷᱩᱞ ᱛᱨᱩᱴᱤ ᱦᱩᱭᱩᱜ ᱠᱟᱱ ᱠᱷᱟᱡ ᱫᱚ, ᱚᱱᱟ ᱫᱚ ᱥᱟᱱᱟᱢ ᱦᱚᱲ ᱠᱚᱛᱮ ᱜᱮ ᱴᱷᱤᱠ, ᱢᱟᱱᱮ ᱴᱷᱤᱠ ᱠᱟᱜ ᱛᱟᱵᱚᱱ ᱯᱮ᱾ ᱠᱟᱨᱚᱱ ᱮᱠᱪᱩᱭᱮᱞᱤ ᱯᱨᱚᱛᱷᱚᱢ ᱯᱨᱚᱛᱷᱚᱢ ᱵᱷᱤᱰᱤᱭᱳ ᱥᱩᱴ ᱦᱩᱭᱩᱜ ᱠᱟᱱᱟ, ᱛᱚ ᱵᱷᱩᱞ ᱛᱨᱩᱴᱤ ᱫᱚ ᱢᱟᱹᱱᱢᱤᱭᱟᱜ ᱡᱤᱵᱚᱱ ᱨᱮ ᱦᱩᱭᱩᱜ ᱜᱮᱭᱟ᱾ ᱱᱚᱣᱟ ᱪᱮᱱᱮᱞ ᱫᱚ ᱟᱢᱟᱜ ᱤᱧᱟᱹᱜ ᱥᱟᱱᱟᱢ ᱦᱚᱲᱟᱜ ᱪᱮᱱᱮᱞ ᱠᱟᱱᱟ, ᱡᱟᱛᱮ ᱟᱵᱚᱨᱮᱱ ᱯᱟᱹᱴᱷᱩᱣᱟᱹ ᱜᱤᱫᱽᱨᱟᱹ, ᱟᱵᱚᱣᱟᱜ ᱥᱚᱢᱟᱡᱽ ᱨᱮᱱ ᱠᱤᱪᱷᱩ ᱵᱮᱠᱛᱤ ᱠᱚᱦᱚᱸ ᱡᱩᱫᱤ ᱱᱚᱣᱟ ᱵᱷᱤᱰᱤᱭᱳ ᱟᱸᱡᱚᱢ ᱠᱟᱛᱮ ᱱᱤᱡᱮᱨᱟᱜ ᱡᱤᱵᱚᱱ ᱨᱮᱠᱚ ᱮᱯᱞᱟᱭ ᱛᱮᱠᱚ ᱠᱤᱪᱷᱩ ᱠᱚ ᱯᱚᱨᱤᱵᱚᱨᱛᱚᱱᱚᱜᱼᱟ᱾ ᱱᱚᱣᱟ ᱜᱮ ᱢᱤᱫᱴᱟᱝ ᱦᱩᱰᱤᱧ ᱢᱟᱪᱷᱟ ᱯᱨᱚᱪᱮᱥᱴᱟ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ᱾ ᱱᱚᱣᱟ ᱪᱮᱱᱮᱞ ᱥᱟᱵᱥᱠᱨᱟᱭᱤᱵ, ᱞᱟᱭᱤᱠ ᱟᱨ ᱥᱮᱭᱟᱨ ᱛᱟᱵᱚᱱ ᱯᱮ᱾ ᱱᱚᱝᱠᱟᱱᱟᱜ ᱠᱟᱹᱦᱱᱤ ᱯᱨᱚᱛᱛᱮᱠ ᱢᱚᱨᱱᱤᱝ ᱟᱯᱮ ᱠᱚ ᱥᱟᱢᱟᱝ ᱨᱮ ᱦᱤᱡᱩᱜᱼᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾